ᱢᱚᱱᱮ ᱠᱟᱜ ᱯᱮ, ᱱᱚᱣᱟ ᱡᱩᱫᱤ ᱜᱩᱱᱟᱭ ᱜᱟᱵᱟᱬᱟᱵᱚ, ᱦᱮᱸ ᱥᱮ, ᱱᱚᱣᱟ, ᱦᱮᱸ ᱥᱮ, ᱱᱚᱣᱟ, ᱮᱱᱠᱷᱟᱱ ᱫᱚ ᱟᱵᱚ ᱫᱚ ᱱᱚᱣᱟ ᱪᱮᱛᱟᱱ ᱨᱮᱱᱟᱜ ᱫᱚ ᱪᱮᱫ ᱵᱚ ᱞᱟᱹᱭᱟ? ᱢᱟᱥᱮ ᱞᱟᱹᱭ ᱯᱮ᱾ ᱪᱮᱫ ᱵᱚ ᱞᱟᱹᱭᱟ? ᱜᱟᱵᱟᱬ, ᱜᱟᱵᱟᱬ ᱪᱟ, ᱦᱮᱸ ᱥᱮ? ᱟᱨ ᱱᱚᱣᱟ ᱫᱚᱵᱚ ᱞᱟᱹᱭᱟ ᱜᱟᱵᱟᱬ ᱦᱟ᱾ ᱟᱨ ᱱᱚᱣᱟ ᱫᱚᱵᱚ ᱢᱮᱱᱟ, ᱛᱤᱱᱟᱹᱜ ᱦᱩᱭᱩᱜ ᱠᱟᱱᱟ? ᱛᱩᱨᱩᱭ ᱵᱟᱨ ᱟᱝ 12, ᱱᱚᱣᱟ ᱫᱚᱵᱚ ᱞᱟᱹᱭᱟ ᱜᱟᱬᱟ, ᱦᱮᱸ ᱥᱮ? ᱱᱚᱝᱠᱟ ᱪᱮᱛᱟᱱᱟᱜ ᱫᱚᱵᱚ ᱞᱟᱹᱭᱟ ᱜᱟᱵᱟᱬ ᱪᱟ, ᱟᱨ ᱱᱚᱣᱟ ᱫᱚᱵᱚ ᱞᱟᱹᱭᱟ ᱜᱟᱵᱟᱬ ᱦᱟ, ᱟᱨ ᱱᱚᱣᱟ ᱫᱚᱵᱚ ᱢᱮᱱᱟ ᱜᱟᱬᱟ᱾ ᱴᱷᱤᱠ ᱜᱮᱭᱟ? ᱡᱩᱫᱤ ᱠᱩᱠᱞᱤ ᱨᱮ ᱮᱢᱟᱭ ᱜᱟᱬᱟ ᱵᱟᱨᱟᱵᱟᱨᱤ 2, ᱦᱮᱸ ᱥᱮ? ᱜᱟᱬᱟ ᱵᱟᱨᱟᱵᱟᱨᱤ 2, ᱮᱱᱠᱷᱟᱱ ᱫᱚ ᱜᱟᱵᱟᱬ ᱪᱟ ᱢᱮᱱᱟᱜᱼᱟ, ᱜᱟᱵᱟᱬ ᱪᱟ, ᱜᱟᱵᱟᱬ ᱪᱟ ᱢᱮᱱᱟᱜᱼᱟ 1, ᱮᱱᱠᱷᱟᱱ ᱫᱚ ᱜᱟᱵᱟᱬ ᱦᱟ ᱫᱚ ᱛᱤᱱᱟᱹᱜ? ᱜᱟᱵᱟᱬ ᱦᱟ ᱫᱚ ᱛᱤᱱᱟᱹᱜ? ᱢᱟᱥᱮ ᱵᱮᱱᱟᱣ ᱯᱮ ᱟᱯᱮ᱾ ᱜᱟᱵᱟᱬ ᱦᱟ ᱵᱟᱨᱟᱵᱟᱨᱤ ᱛᱤᱱᱟᱹᱜ? ᱢᱟᱥᱮ ᱚᱱᱟ ᱟᱞᱜᱟ ᱦᱟᱜ ᱠᱚᱥᱪᱮᱱ᱾ ᱪᱤᱠᱟᱹᱛᱮ ᱦᱩᱭᱱᱟ? ᱚᱱᱟ ᱥᱚᱞᱵᱷ ᱪᱮᱫ ᱞᱮᱠᱟ ᱨᱮᱵᱚ ᱵᱮᱱᱟᱣᱟ ᱢᱟᱥᱮ? ᱪᱮᱫ ᱞᱮᱠᱟ ᱵᱚ ᱥᱚᱞᱦᱮᱭᱟ? ᱴᱷᱤᱠ, ᱱᱚᱣᱟ ᱫᱚ ᱪᱮᱫ ᱞᱮᱠᱟᱭᱟᱵᱚ ᱢᱟᱥᱮ? ᱱᱚᱣᱟ ᱫᱚ ᱱᱚᱝᱠᱟᱜ ᱠᱟᱱᱟ, ᱱᱚᱣᱟ ᱨᱮᱱᱟᱜ ᱯᱷᱚᱨᱢᱩᱞᱟ ᱫᱚ ᱱᱚᱝᱠᱟ ᱚᱞ ᱩᱭᱦᱟᱹᱨ ᱠᱟᱜ ᱯᱮ, ᱦᱮᱸ, ᱜᱟᱵᱟᱬ ᱪᱟ, ᱜᱟᱵᱟᱬ ᱪᱟ ᱵᱟ ᱜᱟᱵᱟᱬ ᱪᱟ, ᱜᱟᱵᱟᱬ, ᱜᱟᱵᱟᱬ ᱦᱟ ᱵᱟᱨᱟᱵᱟᱨᱤ ᱜᱟᱬᱟ, ᱦᱮᱸ ᱥᱮ? ᱴᱷᱤᱠ ᱜᱮᱭᱟ, ᱱᱚᱝᱠᱟ ᱥᱩᱛᱨᱚ, ᱱᱚᱣᱟ ᱫᱚ ᱯᱷᱚᱨᱢᱩᱞᱟ ᱠᱟᱱᱟ, ᱱᱚᱣᱟ ᱫᱚ ᱩᱭᱦᱟᱹᱨ ᱫᱚᱦᱚ ᱠᱟᱜ ᱯᱮ, ᱱᱚᱣᱟ ᱫᱚ ᱜᱟᱵᱟᱬ ᱨᱮᱱᱟᱜ ᱮ ᱠᱟᱹᱢᱤᱭᱟ, ᱦᱮᱸ ᱥᱮ? ᱛᱟᱦᱞᱮ ᱱᱚᱰᱮ ᱪᱮᱫ ᱢᱮᱱᱟᱜ ᱟᱠᱟᱫᱼᱟ? ᱜᱟᱬᱟ ᱢᱮᱱᱟᱜᱼᱟ 2, ᱦᱮᱸ ᱥᱮ? ᱟᱨ ᱜᱟᱵᱟᱬ ᱪᱟ ᱢᱮᱱᱟᱜᱼᱟ 1᱾ ᱛᱟᱦᱞᱮ ᱜᱟᱵᱟᱬ ᱪᱟ ᱨᱮᱫᱚ 1 ᱜᱮᱵᱚ ᱚᱞ ᱠᱟᱜ ᱞᱮᱜᱮ, 1 ᱜᱟᱵᱟᱬ, ᱴᱷᱤᱠ ᱜᱮᱭᱟ? 1 ᱜᱟᱵᱟᱬ᱾ ᱜᱟᱵᱟᱬ ᱦᱟ ᱨᱮ ᱛᱤᱱᱟᱹᱜ ᱢᱮᱱᱟᱜᱼᱟ? ᱪᱮᱫ ᱦᱚᱸ ᱵᱟᱹᱱᱩᱜᱼᱟ᱾ ᱦᱮᱸ ᱥᱮ? ᱪᱮᱫ ᱦᱚᱸ ᱵᱟᱹᱱᱩᱜᱼᱟ, ᱢᱟᱱᱮ ᱡᱟᱦᱟᱱᱟᱜ ᱜᱮ ᱥᱟᱵ ᱯᱮ᱾ X Y, X ᱛᱟᱹᱱᱤᱡ ᱵᱚ ᱥᱟᱵ ᱠᱟᱫᱟ ᱢᱟᱱ ᱞᱤᱭᱟ᱾ ᱦᱮᱸ, ᱤᱱᱟᱹ ᱯᱚᱨᱮ ᱵᱟᱨᱟᱵᱟᱨᱤ ᱜᱟᱬᱟ ᱛᱤᱱᱟᱹᱜ ᱢᱮᱱᱟᱜ ᱟᱠᱟᱫ? ᱵᱟᱨ᱾ ᱮᱱᱠᱷᱟᱱ ᱫᱚ ᱛᱤᱱᱟᱹᱜ ᱦᱩᱭᱩᱜ ᱠᱟᱱᱟ? ᱱᱚᱣᱟ ᱢᱟᱥᱮ, ᱱᱚᱣᱟ ᱥᱚᱞᱦᱮᱭᱟᱵᱚ᱾ ᱢᱤᱫ ᱜᱟᱵᱟᱱ X ᱛᱤᱱᱟᱹᱜ ᱦᱩᱭᱩᱜ ᱠᱟᱱᱟ? X ᱜᱮ᱾ ᱵᱟᱨᱟᱵᱟᱨᱤ ᱛᱤᱱᱟᱹᱜ ᱦᱩᱭᱱᱟ? ᱵᱟᱨ᱾ ᱮᱱᱠᱷᱟᱱ ᱫᱚ ᱱᱚᱣᱟ ᱦᱩᱭᱱᱟ ᱵᱟᱨ᱾ ᱴᱷᱤᱠ ᱜᱮᱭᱟ? ᱴᱷᱤᱠᱟᱹᱭᱮᱫᱼᱟ ᱯᱮ ᱥᱮ ᱵᱟᱝᱟ? ᱛᱚᱵᱮ ᱪᱚᱞᱚ ᱟᱨ ᱢᱤᱫᱴᱟᱝ ᱱᱚᱝᱠᱟᱱᱟᱜ ᱠᱚᱥᱪᱮᱱ ᱮᱢᱟ ᱯᱮ ᱞᱮᱜᱮ᱾ ᱱᱚᱰᱮ ᱫᱷᱮᱭᱟᱱ ᱛᱮ ᱧᱮᱞ ᱢᱮ, ᱥᱚᱨᱴ ᱛᱮᱧ ᱚᱞᱮᱜᱼᱟ, ᱜᱟᱵᱟᱬ ᱪᱟ᱾ ᱱᱚᱣᱟ ᱫᱚ ᱪᱟ ᱢᱟᱱᱮ ᱜᱟᱵᱟᱬ ᱪᱟ, ᱦᱮᱸ, ᱜᱟᱵᱟᱬ ᱪᱟ ᱵᱟᱨᱟᱵᱟᱨᱤ 42, ᱴᱷᱤᱠ ᱜᱮᱭᱟ? ᱮᱱᱠᱷᱟᱱ ᱜᱟᱵᱟᱬ ᱦᱟ, ᱦᱟ ᱫᱚ ᱦᱟ ᱛᱮᱜᱮᱧ ᱚᱞᱮᱜᱼᱟ, ᱦᱮᱸ, ᱜᱟᱵᱟᱬ ᱦᱟ ᱵᱟᱨᱟᱵᱟᱨᱤ ᱠᱚᱥᱪᱮᱱ ᱢᱟᱨᱠ, ᱟᱨ ᱜᱟᱬᱟ ᱵᱟᱨᱟᱵᱟᱨᱤ, ᱜᱟᱬᱟ ᱵᱟᱨᱟᱵᱟᱨᱤ ᱢᱮᱱᱟᱜ ᱟᱠᱟᱫᱟ ᱛᱩᱨᱩᱭ ᱟᱨ 12, ᱢᱮᱱᱫᱚ 126᱾ ᱮᱱᱠᱷᱟᱱ ᱫᱚ ᱱᱚᱣᱟ ᱫᱚ ᱪᱮᱫ ᱞᱮᱠᱟ ᱠᱚ ᱥᱚᱞᱵᱷᱟ? ᱢᱟᱥᱮ ᱥᱚᱞᱦᱮ ᱯᱮ᱾ ᱛᱤᱱᱟᱹᱜ ᱦᱩᱭᱩᱜᱼᱟ ᱜᱟᱵᱟᱬ ᱦᱟ? ᱱᱚᱣᱟ ᱯᱷᱚᱨᱢᱩᱞᱟ ᱡᱟᱭᱜᱟ ᱨᱮ ᱚᱠᱟ ᱠᱚ ᱵᱟᱹᱭᱥᱟᱹᱣ ᱯᱮ᱾ ᱦᱮᱸ, ᱴᱷᱤᱠ ᱜᱮᱭᱟ, ᱵᱮᱱᱟᱣ ᱯᱮ᱾ ᱪᱚᱞᱚ, ᱤᱧ ᱦᱚᱧ ᱵᱮᱱᱟᱣᱮᱫᱼᱟ᱾ ᱮᱱᱠᱷᱟᱱ ᱫᱚ ᱜᱟᱵᱟᱬ ᱪᱟ ᱫᱚ ᱜᱟᱵᱟᱬ ᱪᱟ ᱨᱮᱜᱮ ᱵᱚ ᱵᱟᱹᱭᱥᱟᱹᱣ ᱞᱟᱹᱜᱤᱫ᱾ ᱜᱟᱵᱟᱬ ᱪᱟ ᱛᱤᱱᱟᱹᱜ ᱢᱮᱱᱟᱜᱼᱟ? 42᱾ ᱜᱟᱵᱟᱬ ᱫᱚ ᱜᱟᱵᱟᱬ ᱜᱮ᱾ ᱜᱟᱵᱟᱬ ᱦᱟ ᱨᱮ ᱪᱮᱫ ᱛᱤᱱᱟᱹᱜ ᱢᱮᱱᱟᱜᱼᱟ? ᱪᱮᱫ ᱦᱚᱸ ᱵᱟᱹᱱᱩᱜᱼᱟ, ᱢᱟᱱᱮ X ᱵᱚ ᱥᱟᱵ ᱠᱮᱜᱼᱟ᱾ ᱤᱱᱟᱹ ᱯᱚᱨᱮ ᱵᱟᱨᱟᱵᱟᱨᱤ ᱜᱟᱬᱟ ᱨᱮ ᱛᱤᱱᱟᱹᱜ ᱢᱮᱱᱟᱜᱼᱟ? 126, 126᱾ ᱮᱱᱠᱷᱟᱱ ᱫᱚ ᱟᱵᱚ ᱱᱚᱣᱟ ᱵᱚ ᱜᱩᱱᱟᱹ ᱞᱮᱠᱷᱟᱱ ᱛᱤᱱᱟᱹᱜ ᱦᱩᱭᱩᱜ ᱠᱟᱱᱟ? ᱟᱨ ᱵᱟᱠᱷᱟᱱ ᱫᱚ ᱪᱚᱞᱚ ᱱᱚᱝᱠᱟ ᱵᱚ ᱥᱚᱞᱵᱷ ᱫᱟᱲᱮᱭᱟᱜᱼᱟ ᱱᱚᱣᱟ ᱦᱚᱸ᱾ X ᱵᱟᱨᱟᱵᱟᱨᱤ ᱱᱩᱭ ᱪᱮᱫ ᱨᱮ ᱢᱮᱱᱟᱜ ᱟᱠᱟᱫᱮᱭᱟ? ᱱᱩᱠᱤᱱ ᱧᱮᱞ ᱠᱤᱱ ᱯᱮ, ᱪᱮᱫ ᱨᱮ ᱢᱮᱱᱟᱜ ᱠᱤᱱᱟ? ᱜᱟᱵᱟᱬ ᱨᱮ ᱢᱮᱱᱟᱜ ᱠᱤᱱᱟ᱾ ᱮᱱᱠᱷᱟᱱ ᱫᱚ ᱱᱩᱭ ᱱᱚᱣᱟ ᱫᱷᱟᱨᱮ ᱦᱤᱡᱩᱜᱼᱟᱭ, ᱦᱟᱴᱟᱬᱚᱜᱼᱟᱭ, ᱢᱟᱱᱮ ᱱᱚᱝᱠᱟ ᱦᱤᱡᱩᱜᱼᱟ, ᱢᱤᱫ, ᱵᱟᱨ, ᱛᱩᱨᱩᱭ, ᱦᱟᱴᱟᱬ 42᱾ ᱱᱚᱣᱟᱛᱮ ᱢᱟᱥᱮ ᱦᱟᱴᱟᱬ ᱯᱮ, ᱛᱤᱱᱟᱹᱜ ᱦᱩᱭᱩᱜ ᱠᱟᱱᱟ? ᱯᱮ, ᱛᱤᱱᱟᱹᱜ ᱦᱩᱭᱩᱜ ᱠᱟᱱᱟ? ᱯᱮ ᱵᱟᱨ ᱟᱝ ᱛᱩᱨᱩᱭ, ᱯᱮ ᱯᱩᱱ ᱟᱝ 12᱾ ᱮᱱᱠᱷᱟᱱ ᱛᱤᱱᱟᱹᱜ ᱦᱩᱭᱱᱟ ᱞᱟᱹᱱᱟᱹᱭ? ᱛᱤᱱᱟᱹᱜ ᱦᱩᱭᱩᱜ ᱠᱟᱱᱟ? ᱯᱮ, ᱮᱱᱠᱷᱟᱱ ᱫᱚ ᱦᱩᱭᱱᱟ ᱞᱟᱹᱱᱟᱹᱭ ᱯᱮ᱾ ᱱᱚᱝᱠᱟ ᱠᱚ ᱥᱚᱞᱵᱷᱟ᱾ ᱴᱷᱤᱠᱟᱹ ᱠᱮᱜᱼᱟ ᱵᱚᱱ? ᱤᱱᱟᱹ ᱯᱚᱨᱮ ᱪᱚᱞᱚ ᱱᱚᱣᱟ ᱟᱨ ᱠᱤᱪᱷᱩ ᱟᱯᱮ ᱚᱲᱟᱜ ᱠᱟᱹᱢᱤ ᱮᱢᱟ ᱯᱮ ᱠᱟᱱᱟ, ᱱᱚᱣᱟ ᱵᱮᱱᱟᱣ ᱯᱮ, ᱱᱚᱣᱟ ᱫᱚ ᱟᱯᱮ ᱞᱟᱹᱜᱤᱫ ᱴᱟᱥᱠ ᱠᱟᱱᱟ᱾ ᱦᱮᱸ, ᱢᱮᱴᱟᱣ ᱟᱹᱧ᱾ ᱜᱟᱵᱟᱬ ᱪᱟ ᱢᱮᱱᱟᱜ ᱟᱠᱟᱫᱼᱟ 100 ᱟᱨ ᱜᱟᱬᱟ ᱢᱮᱱᱟᱜ ᱟᱠᱟᱫᱼᱟ ᱥᱩᱱ, ᱮᱱᱠᱷᱟᱱ ᱫᱚ ᱜᱟᱵᱟᱬ ᱦᱟᱜ ᱫᱚ ᱛᱤᱱᱟᱹᱜ? ᱱᱚᱣᱟ ᱢᱤᱫᱴᱟᱝ ᱫᱚᱥᱟᱨ ᱠᱚᱥᱪᱮᱱ᱾ ᱱᱚᱣᱟ ᱢᱮᱱᱟᱜ ᱟᱠᱟᱫᱼᱟ 44, ᱱᱚᱣᱟ ᱢᱮᱱᱟᱜᱼᱟ 44, ᱜᱟᱵᱟᱬ ᱦᱟᱜ ᱢᱮᱱᱟᱜᱼᱟ ᱠᱚᱥᱪᱮᱱ ᱢᱟᱨᱠ, ᱟᱨ ᱜᱟᱬᱟ ᱢᱮᱱᱟᱜ ᱟᱠᱟᱫᱟ 88, ᱢᱮᱱᱫᱚ 88᱾ ᱦᱮᱸ, ᱢᱟ ᱱᱚᱣᱟ ᱫᱚ ᱟᱯᱮ ᱞᱟᱹᱜᱤᱫ ᱴᱟᱥᱠ, ᱱᱚᱣᱟ ᱵᱮᱱᱟᱣ ᱛᱟᱵᱚᱱ ᱯᱮ᱾ ᱤᱱᱟᱹ ᱯᱚᱨᱮ ᱵᱚᱱ ᱧᱮᱞ ᱠᱟᱜ ᱞᱮᱜᱮ ᱦᱟᱸᱜ ᱴᱟᱴ ᱨᱮ᱾